ᱦᱮᱞᱳ ᱯᱷᱨᱮᱱᱰᱥ, ᱡᱷᱚᱛᱚ ᱠᱚᱜᱮ ᱤᱧᱟᱹᱜ ᱤᱭᱩᱴᱤᱭᱩᱵᱽ ᱨᱮ ᱥᱟᱹᱜᱩᱱ ᱫᱟᱨᱟᱢ᱾ ᱛᱚ ᱱᱤᱛᱚᱜ ᱛᱤᱠᱤᱱ 12ᱴᱟ 10:15 ᱵᱟᱡᱟᱜ ᱠᱟᱱᱟ᱾ ᱛᱚ ᱱᱤᱛᱚᱜ ᱛᱩᱯᱩ ᱯᱷᱟᱨᱪᱟ ᱟᱠᱟᱱᱟᱹᱧ᱾ ᱛᱩᱯᱩ ᱯᱷᱟᱨᱪᱟ ᱟᱠᱟᱱ ᱠᱷᱟᱱᱤᱧ ᱛᱟᱦᱚᱞᱮ ᱢᱤᱫᱴᱟᱝ ᱵᱞᱚᱜ ᱤᱧ ᱛᱮᱭᱟᱨᱮᱜᱼᱟ᱾ ᱟᱨ ᱱᱚᱣᱟ ᱵᱞᱚᱜ ᱨᱮ ᱫᱟᱠᱟ ᱦᱚᱸ ᱨᱮᱸᱜᱮᱡ ᱤᱧ ᱠᱟᱱ ᱜᱮᱭᱟ, ᱟᱫᱚ ᱡᱮᱦᱮᱛᱩ ᱵᱞᱚᱜ ᱦᱚᱸ ᱛᱤᱧ ᱫᱚᱨᱠᱟᱨ, ᱛᱚ ᱚᱱᱟ ᱠᱷᱟᱹᱛᱤᱨ ᱵᱞᱚᱜ ᱢᱟᱲᱟᱝ ᱤᱧ ᱛᱮᱭᱟᱨ ᱛᱤᱧ ᱞᱮᱜᱮ᱾ ᱛᱚ ᱤᱧ ᱟᱭᱳ ᱛᱟᱹᱠᱤᱱ ᱧᱮᱞᱮᱫ ᱠᱤᱱᱟ ᱯᱮ ᱡᱮ ᱛᱟᱭᱱᱚᱢ ᱥᱮᱱ ᱨᱮ ᱠᱟᱹᱢᱤᱭᱮᱫᱼᱟ ᱠᱤᱱ᱾ ᱛᱚ ᱤᱧ ᱫᱮᱠᱷᱟᱣ ᱟᱯᱮ ᱠᱟᱹᱱᱟᱹᱧ ᱪᱮᱫ ᱠᱤᱱ ᱠᱟᱹᱢᱤᱭᱮᱫᱼᱟ᱾ ᱚᱲᱟᱜ ᱨᱮᱱᱟᱜ ᱜᱮᱠᱤᱱ ᱠᱟᱹᱢᱤᱭᱮᱫᱼᱟ, ᱱᱚᱣᱟ ᱦᱚᱸ ᱢᱤᱫᱴᱟᱝ ᱚᱲᱟᱜ ᱨᱮᱱᱟᱜ ᱜᱮ ᱠᱟᱹᱢᱤ ᱠᱟᱱᱟ᱾ ᱥᱟᱛᱮ ᱨᱮ ᱛᱟᱦᱮᱱ ᱛᱟᱵᱚ ᱯᱮ᱾ ᱟᱨ ᱱᱚᱜᱼᱚᱭ ᱱᱚᱰᱮ ᱪᱷᱩᱴᱟᱹᱣ ᱠᱟᱱᱟ ᱠᱤᱱ ᱤᱧ ᱟᱭᱳ ᱛᱟᱹᱠᱤᱱ ᱠᱟᱹᱢᱤ, ᱦᱮᱨᱮᱫᱮᱜᱼᱟ ᱠᱤᱱ ᱚᱱᱟ ᱵᱮᱸᱜᱟᱲ ᱫᱷᱟᱨᱮ ᱥᱟᱭᱤᱰ ᱛᱮ, ᱟᱨ ᱦᱟᱹᱱᱤ ᱦᱟᱱᱟᱱᱛᱮ ᱨᱮ ᱠᱟᱹᱢᱤᱭᱮᱫᱼᱟᱭ᱾ ᱵᱮᱸᱜᱟᱲ ᱫᱟᱨᱮ, ᱱᱟᱨᱠᱮᱞ ᱫᱟᱨᱮ, ᱵᱟᱦᱟ ᱫᱟᱨᱮ᱾ ᱚᱱᱟ ᱠᱚᱠᱤᱱ ᱦᱮᱨᱮᱫ ᱯᱷᱟᱨᱪᱟᱭᱮᱫᱼᱟ ᱠᱤᱱ, ᱡᱚᱸᱫᱽᱨᱟᱜ ᱠᱟᱱᱟ᱾ ᱟᱨ ᱱᱚᱛᱮ ᱫᱚ ᱦᱩᱲᱩ ᱞᱮ ᱨᱚᱦᱚᱭ ᱟᱠᱟᱫᱼᱟ ᱞᱮ᱾ ᱱᱚᱜᱼᱚᱭ ᱜᱮᱞᱮ ᱱᱤᱛ ᱦᱚᱸ ᱟᱹᱣᱨᱤ ᱦᱩᱭᱩᱜᱼᱟ᱾ ᱜᱮᱞᱮ ᱥᱚᱵᱮ ᱱᱚᱜᱼᱚᱭ ᱛᱚᱨᱟ ᱦᱩᱭᱩᱜ ᱠᱟᱱᱟ ᱠᱟᱹᱡ ᱠᱟᱹᱡ ᱛᱮ᱾ ᱱᱚᱜᱼᱚᱭ ᱱᱚᱣᱟ ᱠᱚᱨᱮ, ᱱᱚᱣᱟ ᱠᱚᱨᱮ ᱦᱩᱭ ᱠᱟᱱᱟ, ᱢᱤᱫ ᱵᱟᱨᱭᱟ ᱜᱮᱞᱮ ᱦᱩᱭᱩᱜ ᱠᱟᱱ ᱜᱮᱭᱟ᱾ ᱵᱷᱤᱰᱤᱭᱳ ᱴᱟᱜ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱛᱤᱧ ᱯᱮ᱾ ᱧᱮᱞ ᱠᱮᱜᱼᱟ ᱯᱮ ᱛᱚ ᱡᱮ ᱤᱧ ᱟᱭᱳ ᱛᱟᱹᱠᱤᱱ ᱪᱮᱫ ᱠᱤᱱ ᱠᱟᱹᱢᱤᱭᱮᱫᱼᱟ? ᱱᱚᱜᱼᱚᱭ ᱱᱤᱛᱚᱜ ᱠᱤᱱ ᱠᱟᱹᱢᱤᱭᱮᱫ ᱜᱮᱭᱟ᱾ ᱛᱚ ᱟᱨ ᱱᱤᱛᱚᱜ ᱫᱚ ᱫᱟᱠᱟᱧ ᱡᱚᱢ ᱞᱟᱹᱜᱤᱫᱼᱟ, ᱫᱟᱠᱟ ᱨᱮᱸᱜᱮᱡ ᱤᱧ ᱠᱟᱱᱟ᱾ ᱞᱚᱴᱮ ᱦᱟᱹᱠᱩ ᱟᱨ ᱵᱟᱥᱠᱮ ᱫᱟᱜ ᱢᱟᱹᱰᱤ ᱥᱟᱞᱟᱜ ᱫᱟᱠᱟ ᱡᱚᱢ ᱦᱩᱭᱩᱜ ᱠᱟᱱ ᱛᱤᱧᱟᱹ ᱛᱮᱦᱮᱧ ᱫᱚ᱾